ᱮ ᱜᱚᱲᱚᱢ, ᱛᱤᱸᱜᱩ ᱞᱮᱱ ᱢᱮ᱾ ᱪᱮᱫ ᱫᱚ? ᱜᱟᱯᱟ ᱡᱚᱠᱷᱚᱱᱮᱢ ᱩᱰᱩᱠᱚᱜᱼᱟ ᱥᱮ, ᱦᱚᱦᱚ ᱛᱚᱨᱟᱧ ᱢᱮ, ᱥᱟᱶ ᱥᱟᱶ ᱪᱟᱞᱟᱜᱼᱟ᱾ ᱚᱠᱟ ᱛᱮᱢ ᱪᱟᱞᱟᱜᱼᱟ ᱤᱧ ᱥᱟᱶᱛᱮ ᱫᱚ? ᱩᱫ ᱦᱟᱞᱟᱝ᱾ ᱛᱤᱸᱜᱩᱱ ᱢᱮ ᱜᱚᱲᱚᱢ, ᱛᱤᱸᱜᱩᱱ ᱢᱮ, ᱛᱤᱸᱜᱩᱱ ᱢᱮ᱾ ᱱᱚᱰᱮ ᱫᱚ ᱡᱟ ᱦᱩᱭᱩᱜ ᱠᱟᱱᱟ, ᱡᱟ ᱩᱫ ᱢᱮᱱᱟᱜᱼᱟ, ᱡᱚᱛᱚ ᱤᱧᱟᱹᱜ ᱠᱟᱱᱟ, ᱡᱚᱛᱚᱧ ᱜᱷᱮᱨᱟᱣ ᱠᱟᱫᱟ᱾ ᱮᱠᱫᱚᱢ ᱢᱤᱫ ᱠᱟᱴᱟ ᱟᱞᱚᱢ ᱞᱟᱦᱟ, ᱢᱤᱫ ᱠᱟᱴᱟ ᱡᱩᱫᱤᱢ ᱞᱟᱦᱟ, ᱴᱷᱤᱠ ᱵᱟᱝ ᱦᱩᱭᱩᱜ ᱠᱤᱱᱛᱩ, ᱥᱟᱢᱟᱜ ᱜᱚᱫ ᱠᱟᱛᱟᱢᱟ ᱞᱟᱝ᱾ ᱴᱷᱤᱠ ᱜᱮᱭᱟ, ᱦᱮᱸ, ᱚᱠᱛᱚ ᱫᱚ ᱢᱮᱱᱟᱜ ᱜᱮᱭᱟ᱾ ᱦᱮᱸ᱾ ᱮ ᱜᱚᱲᱚᱢ, ᱨᱟᱹᱜᱤᱭᱮᱱᱟᱢ ᱥᱮ? ᱵᱟᱝ, ᱵᱟᱝ, ᱵᱟᱹᱧ ᱨᱟᱹᱜᱤ ᱠᱟᱱᱟ᱾ ᱥᱟᱹᱨᱤ ᱥᱟᱹᱨᱤ ᱞᱟᱹᱭ ᱢᱮᱥᱮ ᱜᱚᱲᱚᱢ, ᱨᱟᱹᱜᱤᱭᱮᱱᱟᱢ ᱥᱮ? ᱦᱮᱸ ᱜᱚᱲᱚᱢ, ᱟᱢ ᱫᱚ ᱪᱮᱫᱟᱜ ᱪᱚᱢ ᱨᱟᱹᱜᱤᱭᱮᱱ ᱫᱚ ᱵᱟᱹᱧ ᱵᱩᱡᱽ ᱫᱟᱲᱮᱭᱟᱜᱼᱟ᱾ ᱟᱞᱟᱝᱟᱜ ᱜᱮᱛᱚ ᱥᱮ ᱪᱮᱫ ᱡᱚᱛᱚ ᱜᱮ? ᱟᱢᱟᱜ ᱦᱚᱸ ᱤᱧᱟᱹᱜ, ᱤᱧᱟᱹᱜ ᱢᱟᱱᱮ ᱜᱮ ᱟᱢᱟᱜ, ᱥᱮ ᱪᱮᱫ? ᱟᱢ ᱫᱚ ᱪᱮᱫᱟᱜ ᱪᱚ ᱚᱱᱠᱟᱢ ᱨᱟᱹᱜᱤᱜᱼᱟ? ᱱᱤᱛ ᱫᱚ ᱱᱚᱝᱠᱟ ᱜᱮᱛᱚᱢ ᱞᱟᱹᱭᱟ, ᱠᱚᱭᱚᱜ ᱢᱮ, ᱱᱚᱣᱟ ᱡᱟᱢ ᱦᱟᱞᱟᱝ ᱠᱮᱫᱟ, ᱦᱟᱞᱟᱝ ᱠᱮᱫᱟ ᱱᱚᱣᱟ ᱜᱟᱡᱟᱲ ᱨᱮ, ᱜᱚᱴᱟ ᱵᱤᱨ ᱤᱧ ᱜᱷᱮᱨᱟᱣ ᱠᱮᱫᱟ, ᱢᱤᱫᱴᱟᱝ ᱩᱫ ᱦᱟᱞᱟᱝ ᱵᱟᱝ ᱧᱟᱢᱟ᱾ ᱱᱚᱰᱮ ᱡᱟᱢ ᱦᱟᱞᱟᱝ ᱠᱮᱫᱟ, ᱦᱟᱞᱟᱝ ᱡᱚᱝᱟᱜ ᱢᱮ, ᱵᱩᱡᱽ ᱠᱮᱫᱟᱢ? ᱢᱤᱫᱴᱟᱝ ᱩᱫ ᱡᱩᱫᱤᱢ ᱦᱟᱞᱟᱝᱟ, ᱠᱟᱴᱟ ᱞᱟᱝ ᱥᱟᱢᱟᱜ ᱛᱟᱢᱟ᱾ ᱛᱤᱨᱮᱢ ᱜᱷᱮᱨᱟᱣ ᱠᱮᱫᱟ? ᱱᱤᱛᱚᱜ ᱜᱮ? ᱮ ᱜᱚᱲᱚᱢ, ᱮ ᱜᱚᱲᱚᱢ, ᱟᱢ ᱚᱱᱠᱟ ᱫᱚ ᱟᱞᱚᱢ ᱨᱟᱹᱜᱤᱜᱼᱟ᱾ ᱟᱢ ᱡᱟ ᱦᱟᱞᱟᱝ ᱢᱮ, ᱦᱟᱞᱟᱝ ᱢᱮ, ᱤᱧ ᱫᱚ ᱵᱟᱹᱧ ᱵᱟᱨᱚᱱ ᱢᱮᱭᱟ, ᱤᱧ ᱜᱮ ᱵᱚᱨᱚᱝ ᱪᱚ ᱵᱟᱹᱧ ᱦᱟᱞᱟᱝ ᱟᱢᱟ᱾ ᱛᱚᱵᱩ ᱟᱢ ᱦᱟᱞᱟᱝ ᱢᱮ᱾ ᱦᱮᱸ, ᱟᱞᱚᱢ ᱨᱟᱹᱜᱤᱜᱼᱟ ᱚᱱᱠᱟ ᱫᱚ᱾ ᱮ ᱠᱟᱹᱠᱤ, ᱩᱱᱟᱹᱜ ᱜᱮ ᱚᱵᱷᱟᱵ ᱯᱟᱲᱟᱣ ᱠᱟᱜ ᱯᱮᱭᱟ? ᱪᱮᱫ ᱫᱤᱱ ᱠᱟᱞ ᱦᱮᱡ ᱮᱱᱟ? ᱩᱫ ᱦᱟᱞᱟᱝ ᱠᱟᱛᱮ ᱡᱚᱢ ᱦᱩᱭᱩᱜ ᱠᱟᱱ ᱛᱟᱯᱮᱭᱟ? ᱮ ᱵᱟᱹᱵᱩ, ᱟᱢ ᱫᱚ ᱛᱟᱦᱞᱮ ᱪᱮᱫ ᱞᱟᱹᱜᱤᱫ ᱦᱟᱞᱟᱝ ᱮᱢ ᱦᱮᱡ ᱟᱠᱟᱱᱟ? ᱤᱧ ᱫᱚ ᱵᱟᱹᱧ ᱦᱮᱡ ᱠᱚᱜᱼᱟ ᱢᱮᱱᱛᱮ᱾ ᱦᱚᱞᱟ ᱢᱟᱦᱫᱮᱨ ᱠᱷᱚᱱ ᱟᱞᱮ ᱨᱮᱱ ᱰᱟᱹᱝᱨᱤ ᱫᱟᱜ ᱛᱮ ᱟᱨ ᱞᱩᱵᱩᱜ ᱫᱚ ᱵᱟᱠᱚ ᱡᱚᱢ ᱫᱟᱲᱮᱭᱟᱜ ᱠᱟᱱᱟ, ᱤᱱᱟᱹᱛᱮ ᱩᱫ ᱤᱧ ᱦᱟᱞᱟᱝ ᱤᱫᱤᱭᱟᱠᱚ ᱠᱟᱱᱟ, ᱡᱩᱫᱤ ᱠᱚ ᱡᱚᱢ ᱠᱷᱟᱱ ᱠᱟᱹᱴᱤᱡ᱾ ᱵᱟᱝᱠᱷᱟᱱ ᱤᱧ ᱫᱚ ᱵᱟᱹᱧ ᱦᱤᱡᱩᱜᱼᱟ᱾ ᱩᱫ ᱟᱵᱟᱨ ᱡᱚᱢᱟ ᱥᱮ ᱪᱮᱫ? ᱟᱢ ᱵᱟᱵᱟ ᱩᱱᱟᱹᱜ ᱮᱲᱮ ᱠᱟᱛᱷᱟ ᱵᱟᱭ ᱞᱟᱹᱭᱟ ᱵᱟᱹᱵᱩ, ᱟᱢ ᱩᱱᱟᱹᱜ ᱮᱲᱮ ᱠᱟᱛᱷᱟᱢ ᱞᱟᱹᱭᱫᱟ᱾ ᱟᱯᱮ ᱪᱮᱫ ᱯᱮ ᱡᱚᱢᱟ ᱚᱱᱟ ᱪᱤᱱᱛᱟᱹᱭ ᱢᱮ, ᱟᱨᱚ ᱰᱟᱝᱨᱟ ᱠᱟᱛᱷᱟᱢ ᱞᱟᱹᱭᱫᱟ᱾ ᱠᱟᱹᱴᱤᱡ ᱫᱚ ᱞᱟᱡᱟᱜ ᱢᱮ᱾ ᱠᱟᱹᱠᱤ ᱡᱟᱦᱟᱱᱟᱜ ᱢᱮᱱ ᱠᱮᱫᱟ? ᱟᱪᱪᱷᱟ, ᱴᱷᱤᱠ ᱜᱮᱭᱟ, ᱛᱚᱵᱮᱧ ᱪᱟᱞᱟᱜ ᱠᱟᱱᱟ᱾ ᱩᱠᱩᱨ ᱜᱚ, ᱛᱮᱦᱮᱧ ᱫᱚ ᱩᱫ ᱵᱟᱢ ᱟᱹᱜᱩ ᱞᱮᱫ ᱫᱚ? ᱤᱱᱟᱹᱛᱮ ᱮᱠᱷᱚᱱᱳ ᱩᱛᱩ ᱨᱮᱞᱮ ᱤᱥᱤᱱᱟ, ᱛᱟᱺᱜᱤ ᱠᱟᱜ ᱢᱮᱭᱟᱞᱮ ᱡᱮ ᱛᱤᱨᱮ ᱟᱹᱜᱩᱭᱟ, ᱛᱤᱨᱮ ᱟᱹᱜᱩᱭᱟᱭ᱾ ᱛᱮᱦᱮᱧ ᱫᱚ ᱵᱟᱹᱧ ᱧᱟᱢ ᱞᱟᱜᱼᱟ ᱜᱚ᱾ ᱟᱫᱚ ᱞᱟᱦᱟ ᱛᱮᱫᱚ ᱞᱟᱹᱭ ᱵᱟᱝ ᱜᱟᱱ ᱞᱮᱱᱟ? ᱮᱠᱷᱚᱱᱳ ᱟᱹᱣᱨᱤ ᱞᱮ ᱩᱛᱩᱭᱟ, ᱱᱩᱱᱟᱹᱜ ᱵᱮᱲᱟ ᱪᱮᱫ ᱞᱮ ᱩᱛᱩᱭᱟ, ᱪᱮᱫ ᱞᱮ ᱪᱤᱠᱟᱹᱭᱟ ᱞᱟᱹᱭ ᱢᱮ ᱟᱫᱚ? ᱪᱤᱠᱟᱹᱧ ᱞᱟᱹᱭᱟ, ᱱᱤᱛ ᱵᱤᱨ ᱠᱷᱚᱱ ᱜᱮᱛᱚ ᱱᱤᱛᱚᱜ ᱤᱧ ᱦᱤᱡᱩᱜ ᱠᱟᱱᱟ᱾ ᱟᱫᱚ ᱵᱚᱠᱟᱜ ᱵᱟᱝ ᱦᱩᱭᱩᱜ ᱛᱟᱢᱟ᱾ ᱮ ᱫᱟ, ᱫᱤᱱ ᱦᱤᱞᱳᱜ ᱜᱮᱛᱚ ᱩᱫ ᱮᱢ ᱦᱟᱞᱟᱝ ᱟᱹᱜᱩᱭᱮᱫᱟ, ᱛᱮᱦᱮᱧ ᱫᱚ ᱵᱟᱨᱭᱟ ᱜᱟᱱ ᱵᱟᱝ ᱮᱢᱚᱜᱼᱟ? ᱢᱮᱱᱮᱫ ᱠᱷᱟᱱ ᱦᱟᱱᱮ ᱛᱚᱵᱮ ᱤᱫᱤ ᱢᱮ᱾ ᱵᱟᱨᱭᱟ ᱵᱚᱞᱮ ᱵᱟᱨᱭᱟ ᱜᱮ ᱤᱢᱟᱹᱧᱟ? ᱩᱫ ᱦᱟᱞᱟᱝ ᱛᱚ ᱢᱤᱫ ᱫᱤᱱ ᱵᱟᱢ ᱪᱟᱞᱟᱜᱼᱟ᱾ ᱪᱟᱞᱟᱣ ᱞᱮᱱᱠᱷᱟᱱ ᱵᱩᱡᱟᱢ, ᱦᱚᱲ ᱠᱚᱭ ᱞᱮᱠᱷᱟᱱ ᱪᱮᱫ ᱞᱮᱠᱟ ᱵᱩᱡᱷᱟᱹᱜᱼᱟ᱾ ᱮ ᱵᱟᱹᱦᱩ, ᱢᱟᱹᱞᱤᱧ ᱤᱫᱤᱭᱟ ᱥᱮ ᱪᱮᱫ ᱱᱟ? ᱪᱮᱫᱟᱜ ᱫᱚ ᱵᱟᱝ, ᱛᱚᱵᱮ ᱮᱠᱮᱱ ᱢᱟᱹᱞᱤ ᱫᱚ ᱟᱞᱚᱢ ᱟᱹᱜᱩᱭᱟ᱾ ᱡᱟᱢ ᱥᱚ ᱦᱚᱪᱚ ᱠᱮᱫᱟ, ᱢᱤᱫ ᱵᱟᱹᱞᱛᱤ ᱩᱞ ᱫᱟᱜ ᱡᱚᱨᱚᱭᱮᱱ ᱛᱤᱧᱟ, ᱤᱱᱟᱹᱛᱤᱧ ᱠᱷᱚᱭ ᱠᱮᱫᱟ, ᱵᱟᱝᱠᱷᱟᱱ ᱫᱚ ᱵᱟᱹᱧ ᱠᱷᱚᱭ ᱠᱮᱢᱟ᱾ আর পাইকারি যেমন কো হিজুᱜᱼᱟ ᱟᱨ ᱠᱚ ᱞᱟᱹᱭᱟ, "ও খুড়া, এসো, এসো, তোমার জন্য দাঁড়িয়ে আছি, সেই কখন থেকে তোমার জন্য দাঁড়িয়ে আছি।" কত করে চলছে? 80 টাকা, 80 টাকা শুধু তোমার কাছে নেবো, আর বাকি সবার কাছে 60 টাকা করে নিচ্ছি, জানো? 80 টাকা, 80 টাকা। দূর, কেলা ভালো করে বল, নাহলে কেলা পালাচ্ছি। ও খুড়া, এরকম কি করছো? এরকম কেন করছো বলো? তুমি কত দেবে বলো? আমি কেলা 100 টাকা ছাড়া দেবো না কেলা, নাহলে কেলা পালাচ্ছি। ও খুড়া, এরকম কি করছো? আচ্ছা, আচ্ছা, ঠিক আছে, 100 টাকা কেজি নেব, ঠিক আছে, দাও, দাও, দাও। ᱦᱮᱸ, ᱦᱮᱸ, ᱥᱮᱴᱟ ᱵᱚᱞ, ᱱᱟᱦᱞᱮ ᱠᱮᱞᱟ ᱯᱟᱞᱟᱛᱚᱢ᱾ ᱟᱨ ᱮᱢᱚᱱ ᱦᱚᱲ ᱢᱮᱱᱟᱜ ᱠᱚᱣᱟ ᱡᱮ ᱥᱚ ᱠᱚ ᱪᱚ ᱪᱮᱫ ᱪᱚ ᱥᱟᱞᱟ ᱵᱮᱜᱽ ᱵᱮᱜᱽ ᱠᱚ ᱦᱟᱞᱟᱝ ᱟᱹᱜᱩᱭᱟᱠᱚ᱾ ᱟᱨ ᱢᱤᱫᱴᱟᱝ ᱠᱟᱛᱷᱟ, ᱡᱟᱦᱟᱸᱭ ᱩᱫ ᱠᱚᱯᱮ ᱦᱟᱞᱟᱝ ᱫᱟ, ᱧᱮᱞ ᱠᱟᱛᱮ ᱦᱟᱞᱟᱝ ᱯᱮ᱾ ᱮᱢᱚᱱ ᱦᱚᱲ ᱢᱮᱱᱟᱜ ᱠᱚᱣᱟ, ᱜᱟᱡᱟᱲ ᱢᱟᱡᱟᱲ ᱞᱟᱴᱟ ᱯᱟᱴᱟ ᱯᱚᱴᱟᱣ ᱤᱫᱤᱭᱮᱫᱟᱭ, ᱯᱩᱨᱟᱹ ᱯᱟᱹᱴᱩᱵ ᱤᱫᱤᱭᱮᱫᱟᱭ, ᱪᱮᱫ ᱞᱮᱠᱟ ᱵᱟᱝ ᱢᱚᱱᱮᱭᱮᱫᱟᱭ᱾ ᱠᱟᱹᱴᱤᱡ ᱧᱮᱞ ᱠᱟᱛᱮ ᱦᱟᱞᱟᱝ ᱯᱮ᱾ ᱮ ᱵᱚᱠᱚᱧ, ᱩᱫ ᱤᱫᱤ ᱛᱚᱨᱟᱭ ᱢᱮ, ᱩᱛᱩᱭᱟᱯᱮ᱾ ᱱᱚᱝᱠᱟ ᱟᱞᱚᱢ ᱪᱤᱱᱛᱟᱹ ᱡᱮ ᱚᱠᱚᱭ ᱢᱮᱛᱟᱢᱟ ᱵᱚᱞᱮ᱾